ᱥᱟᱱᱟᱢ ᱠᱚ ᱡᱚᱦᱟᱨ᱾ ᱢᱟ ᱛᱚᱵᱮ ᱛᱮᱦᱮᱧ ᱫᱚ ᱢᱤᱫᱴᱟᱝ ᱠᱚᱱᱴᱨᱳᱵᱷᱟᱨᱥᱤ ᱡᱟᱦᱟᱸ ᱦᱩᱭ ᱠᱟᱱᱟ ᱦᱟᱸᱜ, JFC ᱟᱨ ᱢᱳᱦᱚᱱ ᱵᱟᱜᱟᱱ ᱛᱟᱞᱟᱨᱮ, ᱚᱱᱟ ᱵᱟᱵᱚᱫ ᱛᱮᱵᱚ ᱠᱟᱛᱷᱟᱜᱼᱟ᱾ ᱡᱚᱛᱚ ᱠᱷᱚᱱ ᱞᱟᱦᱟ ᱫᱚ ᱤᱧ ᱤᱠᱟᱹᱧ ᱠᱷᱚᱡᱚᱜᱼᱟ, ᱡᱟᱦᱟᱸᱧ ᱵᱷᱩᱞ ᱠᱷᱟᱡ ᱫᱚ ᱞᱟᱦᱟ ᱨᱮᱜᱮ ᱤᱠᱟᱹᱧ ᱠᱷᱚᱡᱚᱜ ᱠᱟᱱᱟ, ᱪᱮᱫᱟᱜ ᱥᱮ ᱤᱧ ᱱᱚᱣᱟ ᱵᱷᱤᱰᱤᱭᱳ ᱵᱮᱱᱟᱣ ᱠᱟᱛᱮ ᱤᱧ ᱚᱠᱚᱭ ᱦᱚᱸ, ᱚᱠᱚᱭᱟᱜ ᱢᱚᱱᱮ ᱨᱮᱦᱚᱸ ᱴᱷᱮᱥ ᱵᱟᱝ ᱮᱢ ᱥᱟᱱᱟᱧ ᱠᱟᱱᱟ ᱥᱮ ᱫᱩᱠ ᱵᱟᱝ ᱮᱢ ᱥᱟᱱᱟᱧ ᱠᱟᱱᱟ ᱥᱮ ᱚᱱᱠᱟᱱ ᱟᱹᱲᱤᱥ ᱢᱚᱱᱮ ᱥᱮ ᱨᱟᱹᱜᱤ ᱢᱚᱱᱮ ᱥᱮ ᱫᱩᱥᱢᱚᱱ ᱢᱚᱱᱮ ᱠᱟᱛᱮ ᱫᱚ ᱵᱷᱤᱰᱤᱭᱳ ᱵᱟᱹᱧ ᱵᱮᱱᱟᱣᱮᱫᱼᱟ᱾ ᱮᱠᱪᱩᱭᱮᱞᱤ ᱟᱹᱰᱤᱜᱟᱱ ᱠᱚᱢᱮᱱᱴᱥ ᱦᱮᱡ ᱮᱱᱟ, ᱠᱚᱢᱮᱱᱴ ᱢᱟᱫᱽᱫᱷᱚᱢ ᱛᱮᱜᱮ ᱤᱧ ᱴᱷᱤᱠᱟᱹ ᱠᱮᱜᱼᱟ ᱠᱤ ᱪᱮᱫ ᱜᱷᱚᱴᱚᱱᱟ ᱜᱷᱚᱴᱟᱣ ᱠᱟᱱᱟ ᱢᱮᱱᱛᱮ᱾ ᱟᱨ ᱚᱸᱰᱮ ᱟᱞᱮ ᱡᱟᱦᱟᱸ ᱴᱟᱭᱤᱢ ᱞᱮ ᱥᱮᱴᱮᱨ ᱮᱱᱟ, ᱟᱹᱰᱤ ᱦᱟᱹᱲᱩᱦᱟᱹᱲᱤ ᱜᱮ, ᱟᱹᱰᱤ ᱞᱚᱜᱚᱱ ᱜᱮ, ᱢᱮᱱᱫᱚ ᱥᱮᱴᱮᱨ ᱥᱟᱶ ᱛᱚᱨᱟ ᱜᱮ ᱟᱞᱮ ᱢᱮᱪ ᱮᱦᱚᱵ ᱟᱠᱟᱱ ᱛᱟᱦᱮᱸᱫ, ᱵᱚᱞᱚᱭᱮᱱᱟᱞᱮ᱾ ᱟᱨ ᱚᱸᱰᱮ ᱵᱟᱭ ᱴᱷᱟᱹᱣᱠᱟᱹᱜ ᱠᱟᱱ ᱛᱟᱦᱮᱸᱫ ᱠᱤ ᱪᱮᱫ ᱪᱮᱫ ᱜᱷᱚᱴᱚᱱᱟ ᱞᱟᱦᱟᱨᱮ ᱦᱩᱭ ᱟᱠᱟᱱᱟ ᱟᱨ ᱚᱱᱠᱟ ᱪᱮᱫ ᱠᱚ ᱦᱩᱭ ᱟᱠᱟᱱᱟ ᱟᱨ ᱚᱱᱠᱟ ᱫᱟᱞ ᱛᱟᱯᱟᱢ ᱠᱚ ᱥᱮ ᱨᱟᱹᱜᱤ ᱟᱹᱲᱤᱥ ᱠᱚ ᱥᱮ ᱪᱮᱫ ᱠᱚ ᱦᱩᱭ ᱟᱠᱟᱱᱟ, ᱚᱱᱟ ᱵᱟᱞᱮ ᱴᱷᱤᱠᱟᱹ ᱫᱟᱲᱮᱭᱟᱫᱟ᱾ ᱢᱮᱱᱠᱷᱟᱱ ᱩᱱᱤ ᱡᱟᱦᱟᱸᱭ ᱤᱧ ᱥᱟᱞᱟᱜ ᱡᱟᱦᱟᱸᱭ ᱫᱟᱫᱟ ᱦᱚᱲᱮ ᱪᱟᱞᱟᱣᱟ, ᱩᱱᱤ ᱞᱟᱹᱭ ᱫᱚᱭ ᱞᱟᱹᱭᱮᱫ ᱜᱮ ᱛᱟᱦᱮᱸᱫ ᱠᱤ ᱚᱸᱰᱮ ᱡᱟᱦᱟᱸ ᱮᱱᱴᱨᱤ ᱡᱚᱠᱷᱚᱡ ᱡᱟᱦᱟᱸᱭ ᱦᱟᱸᱜ ᱢᱳᱦᱚᱱ ᱵᱟᱜᱟᱱ ᱴᱤᱢ ᱨᱮ ᱡᱟᱦᱟᱸ ᱯᱷᱮᱱᱥ ᱠᱚ ᱢᱮᱱᱟᱜ ᱠᱚᱣᱟ, ᱩᱱᱤ ᱴᱤ ᱥᱟᱨᱴ ᱦᱚᱨᱚᱜ ᱠᱟᱛᱮ ᱠᱚ ᱪᱟᱞᱟᱣ ᱟᱠᱟᱱᱟ᱾ ᱟᱫᱚ ᱩᱱᱠᱩ ᱥᱤᱠᱩᱨᱤᱴᱤ ᱠᱚᱨᱮ ᱡᱟᱦᱟᱸ ᱛᱤᱱᱟᱹᱜ ᱢᱮᱱᱟᱜ ᱠᱚᱣᱟ, ᱩᱱᱠᱩ ᱦᱟᱸᱜ ᱠᱚ ᱢᱮᱛᱟᱭ ᱠᱟᱱᱟ ᱠᱚ ᱠᱤ ᱟᱢ ᱚᱱᱟ ᱦᱚᱨᱚᱜ ᱠᱟᱛᱮ ᱟᱞᱚᱢ ᱪᱟᱞᱟᱜᱼᱟ, ᱚᱱᱟ ᱛᱩᱫ ᱛᱟᱢ, ᱡᱟᱢᱟ ᱛᱩᱫ ᱢᱮ ᱟᱨ ᱮᱴᱟᱜ ᱴᱤ ᱥᱟᱨᱴ ᱦᱚᱨᱚᱜ ᱠᱟᱛᱮ ᱪᱟᱞᱟᱜ ᱢᱮ᱾ ᱪᱮᱫᱟᱜ ᱥᱮ ᱟᱹᱰᱤᱜᱟᱱ ᱠᱚᱱᱴᱨᱳᱵᱷᱟᱨᱥᱤ ᱠᱚ ᱦᱩᱭᱩᱜ ᱠᱟᱱᱟ, ᱯᱟᱞᱮᱫ ᱚᱱᱟ ᱛᱮᱜᱮ ᱠᱚ ᱢᱟᱱᱟ ᱠᱮᱫᱮᱭᱟ᱾ ᱛᱚ ᱠᱚᱢᱮᱱᱴ ᱢᱟᱫᱽᱫᱷᱚᱢ ᱛᱮᱜᱮ ᱟᱹᱰᱤᱜᱟᱱ ᱵᱚᱭᱦᱟ ᱠᱚ ᱵᱟᱹᱲᱤᱡ ᱵᱟᱹᱲᱤᱡ ᱠᱚ ᱠᱚᱢᱮᱱᱴ ᱟᱠᱟᱫ ᱠᱤᱪᱷᱩ ᱜᱟᱱ ᱫᱚ, ᱟᱨ ᱠᱤᱪᱷᱩ ᱜᱟᱱ ᱫᱚ ᱦᱟᱸᱜ ᱵᱷᱟᱜᱮ ᱜᱮᱠᱚ ᱠᱚᱢᱮᱱᱴ ᱟᱠᱟᱫᱼᱟ, ᱠᱤᱪᱷᱩ ᱜᱟᱱ ᱫᱚ ᱠᱚ ᱪᱮᱛᱟᱣ ᱟᱠᱟᱫᱤᱧᱟ ᱠᱤ ᱱᱚᱝᱠᱟ ᱱᱚᱝᱠᱟ ᱟᱞᱚᱯᱮ ᱦᱤᱡᱩᱜᱼᱟ, ᱱᱚᱛᱮ ᱠᱳᱞᱠᱟᱛᱟ ᱟᱞᱚᱯᱮ ᱦᱤᱡᱩᱜᱼᱟ ᱥᱮ ᱪᱮᱫ ᱞᱮᱠᱟ ᱱᱚᱝᱠᱟ ᱱᱚᱝᱠᱟ᱾ ᱡᱟᱭᱦᱳᱠ, ᱚᱱᱟ ᱫᱚ ᱟᱠᱚᱣᱟᱜ ᱢᱚᱱᱮ ᱨᱮᱭᱟᱜ ᱠᱟᱛᱷᱟ᱾ ᱟᱨ ᱤᱧᱟᱹᱜ ᱵᱷᱤᱰᱤᱭᱳ ᱢᱟᱫᱽᱫᱷᱚᱢ ᱛᱮᱫᱚ ᱡᱟᱦᱟᱸ ᱡᱩᱫᱤ ᱯᱮ ᱡᱟᱦᱟᱸᱭ ᱯᱮ ᱯᱩᱨᱟᱹ ᱯᱮ ᱧᱮᱞ ᱟᱠᱟᱫᱼᱟ, ᱛᱟᱦᱚᱞᱮ ᱤᱧ ᱚᱱᱟ ᱵᱷᱤᱰᱤᱭᱳ ᱨᱮ ᱨᱟᱹᱥᱠᱟᱹᱧ ᱥᱚᱫᱚᱨ ᱟᱠᱟᱫᱼᱟ᱾ ᱥᱟᱶᱛᱮ ᱡᱟᱦᱟᱸ ᱦᱟᱸᱜ ᱡᱮᱢᱚᱱ ᱠᱳᱞᱠᱟᱛᱟ ᱠᱚ ᱜᱳᱞ ᱠᱮᱜᱼᱟ ᱟᱨ ᱦᱟᱯᱷ ᱴᱟᱭᱤᱢ ᱦᱩᱭᱱᱟ, ᱤᱧ ᱚᱱᱟ ᱠᱟᱛᱷᱟ ᱜᱤᱧ ᱞᱟᱹᱭ ᱞᱮᱫ ᱛᱟᱦᱮᱸᱫ, ᱞᱟᱹᱭᱮᱫ ᱛᱟᱦᱮᱸᱫ ᱤᱧ ᱠᱤ ᱦᱟᱯᱷ ᱴᱟᱭᱤᱢ ᱯᱚᱨᱮ ᱪᱮᱫ ᱞᱮᱠᱟ ᱥᱠᱳᱨ ᱛᱟᱦᱮᱱ ᱠᱟᱱᱟ, ᱪᱮᱫᱟᱜ ᱥᱮ ᱤᱧ ᱫᱚ ᱯᱷᱩᱴᱵᱚᱞ ᱯᱷᱮᱱᱥ ᱠᱟᱹᱱᱟᱹᱧ ᱟᱨ ᱥᱟᱶᱛᱮ ᱠᱨᱤᱭᱮᱴᱟᱨ ᱠᱟᱹᱱᱟᱹᱧ᱾ ᱛᱚ ᱟᱭᱢᱟ ᱵᱷᱤᱰᱤᱭᱳ ᱠᱚᱨᱮ ᱚᱱᱠᱟ ᱤᱧ ᱚᱠᱚᱭ ᱦᱚᱸ ᱯᱟᱨᱥᱚᱱᱟᱞ, ᱚᱠᱚᱭ ᱦᱚᱸ ᱥᱟᱯᱳᱨᱴᱤᱵᱷ ᱥᱮ ᱟᱹᱲᱤᱥ ᱢᱚᱱᱮ ᱛᱮᱫᱚ ᱵᱟᱹᱧ ᱞᱟᱹᱭ ᱟᱹᱲᱤᱥ ᱟᱠᱟᱫ ᱠᱚᱣᱟ᱾ ᱛᱚ ᱚᱱᱟᱜᱮ ᱛᱟᱵᱚᱱ ᱤᱧ ᱵᱷᱤᱰᱤᱭᱳ ᱢᱟᱫᱽᱫᱷᱚᱢ ᱛᱮ ᱱᱚᱣᱟ ᱜᱤᱧ ᱞᱟᱹᱭᱟ ᱠᱤ ᱡᱟᱦᱟᱸ ᱛᱤᱱᱟᱹᱜ ᱜᱮ ᱯᱷᱮᱱᱥ ᱠᱚ ᱢᱮᱱᱟᱜ ᱠᱚᱣᱟ, ᱡᱟᱦᱟᱸ ᱜᱮ ᱜᱷᱚᱴᱚᱱᱟ ᱜᱷᱚᱴᱟᱣ ᱟᱠᱟᱱᱟ, ᱚᱠᱚᱭᱟᱜ ᱵᱷᱩᱞ ᱩᱵᱷᱩᱞ ᱚᱱᱟ ᱫᱚ ᱦᱟᱸᱜ ᱵᱟᱹᱧ ᱞᱟᱹᱭ ᱠᱮᱭᱟ, ᱟᱯᱮ ᱜᱮ ᱚᱱᱟ ᱵᱷᱤᱰᱤᱭᱳ ᱠᱚ ᱧᱮᱞ ᱛᱟᱵᱚᱱ ᱯᱮ᱾ ᱟᱨ ᱤᱧ ᱫᱚ ᱚᱱᱟ ᱵᱷᱤᱰᱤᱭᱳ ᱫᱚ ᱵᱟᱹᱧ ᱫᱮᱠᱷᱟᱣ ᱥᱚᱫᱚᱨᱮᱜᱼᱟ, ᱪᱮᱫᱟᱜ ᱥᱮ ᱚᱱᱟ ᱫᱚ ᱮᱴᱟᱜ ᱦᱚᱲᱟᱜ ᱵᱷᱤᱰᱤᱭᱳ ᱠᱟᱱᱟ, ᱠᱚᱯᱤᱨᱟᱭᱤᱴ ᱦᱮᱡ ᱫᱟᱲᱮᱭᱟᱜᱼᱟ, ᱥᱟᱶᱛᱮ ᱵᱷᱟᱭᱳᱞᱮᱥᱚᱱ ᱵᱷᱤᱰᱤᱭᱳ ᱠᱟᱱᱟ, ᱛᱚ ᱥᱴᱨᱟᱭᱤᱠ ᱠᱚ ᱦᱮᱡ ᱫᱟᱲᱮᱭᱟᱜᱼᱟ᱾ ᱛᱚ ᱚᱱᱟ ᱛᱮᱜᱮ ᱟᱯᱮ ᱤᱭᱩᱴᱤᱭᱩᱵ ᱨᱮᱯᱮ ᱥᱟᱨᱪ ᱫᱟᱲᱮᱭᱟᱜᱼᱟ, ᱥᱚᱨᱴᱥ ᱵᱷᱤᱰᱤᱭᱳ ᱠᱚᱯᱮ ᱧᱮᱞ ᱫᱟᱲᱮᱭᱟᱜᱼᱟ, ᱵᱷᱟᱭᱳᱞᱮᱥᱚᱱ ᱵᱷᱤᱰᱤᱭᱳ ᱠᱚᱯᱮ ᱧᱮᱞ ᱫᱟᱲᱮᱭᱟᱜᱼᱟ, ᱛᱟᱯᱟᱢ ᱠᱷᱟᱹᱯᱟᱹᱨᱤᱭᱟᱹ ᱵᱷᱤᱰᱤᱭᱳ ᱠᱚᱯᱮ ᱧᱮᱞ ᱫᱟᱲᱮᱭᱟᱜᱼᱟ᱾ ᱚᱱᱟ ᱧᱮᱞ ᱠᱟᱛᱮᱫ ᱟᱯᱮ ᱢᱟᱱᱮ ᱯᱮ ᱛᱩᱞᱟᱹ ᱡᱚᱠᱷᱟ ᱫᱟᱲᱮᱭᱟᱜᱼᱟ ᱠᱤ ᱚᱠᱚᱭᱟᱜ ᱵᱷᱩᱞ ᱠᱟᱱᱟ ᱟᱨ ᱪᱮᱫ ᱪᱮᱫ ᱦᱩᱭ ᱠᱟᱱᱟ ᱚᱸᱰᱮ, ᱟᱨ ᱚᱠᱟ ᱞᱮᱠᱟ ᱚᱠᱚᱭ ᱴᱤᱢ ᱨᱮᱱ ᱡᱟᱦᱟᱸ ᱥᱟᱯᱳᱨᱴᱟᱨᱥ ᱠᱚ, ᱯᱷᱮᱱᱥ ᱠᱚ ᱢᱮᱱᱟᱜ ᱠᱚᱣᱟ, ᱩᱱᱠᱩ ᱪᱮᱫ ᱞᱮᱠᱟ ᱠᱚ ᱵᱮᱵᱷᱟᱨ ᱠᱮᱜᱼᱟ ᱟᱨ ᱪᱮᱫ ᱠᱷᱟᱹᱛᱤᱨ ᱱᱚᱝᱠᱟ ᱱᱚᱝᱠᱟ ᱦᱩᱭᱱᱟ᱾ ᱠᱤᱪᱷᱩ ᱠᱤᱪᱷᱩ ᱜᱟᱱ ᱫᱚ ᱚᱱᱟ ᱧᱮᱞ ᱠᱟᱛᱮ ᱦᱚᱸ ᱟᱯᱮ ᱯᱮ ᱴᱷᱤᱠᱟᱹ ᱫᱟᱲᱮᱭᱟᱜᱼᱟ᱾ ᱤᱧ ᱦᱚᱸ ᱚᱱᱟ ᱧᱮᱞ ᱠᱟᱛᱮ ᱜᱤᱧ ᱴᱷᱤᱠᱟᱹ ᱠᱮᱜᱼᱟ᱾ ᱟᱨ ᱛᱟᱵᱚᱱ ᱚᱱᱠᱟ ᱛᱟᱭᱚᱢ ᱛᱮ ᱫᱟᱞ ᱛᱟᱯᱟᱢ ᱦᱩᱭᱮᱱ ᱜᱮᱪᱚ, ᱚᱠᱚᱭ ᱠᱚᱣᱟᱜ ᱵᱚᱦᱚᱜ ᱠᱚ ᱯᱚᱥᱟᱜ ᱟᱠᱟᱱ ᱛᱟᱠᱚᱣᱟ, ᱚᱱᱟ ᱛᱷᱟᱢᱵᱱᱮᱞ ᱨᱮ ᱧᱮᱞ ᱠᱟᱛᱮ ᱯᱮ ᱴᱷᱤᱠᱟᱹ ᱫᱟᱲᱮᱭᱟᱜ ᱠᱟᱱ ᱜᱮᱭᱟ ᱦᱟᱸᱜ᱾ ᱛᱟᱵᱚᱱ ᱫᱟᱞ ᱯᱚᱥᱟᱜ ᱟᱠᱟᱫᱮᱭᱟ ᱠᱚ ᱢᱤᱫᱴᱤᱡ ᱦᱟᱸᱜ, ᱡᱟᱦᱟᱸ ᱯᱷᱮᱱᱥ ᱢᱮᱱᱟᱭᱟ ᱛᱟᱵᱚᱱ ᱛᱟᱦᱮᱸᱜᱼᱟ ᱩᱱᱤ, ᱢᱳᱦᱚᱱ ᱵᱟᱜᱟᱱ FC ᱨᱤᱱᱤᱡ ᱡᱟᱦᱟᱸᱭ ᱯᱷᱮᱱᱥ ᱢᱮᱱᱟᱭᱟ, ᱩᱱᱤ ᱵᱚᱦᱚᱜ ᱠᱚ ᱯᱚᱥᱟᱜ ᱠᱟᱫᱮᱭᱟ, ᱦᱚᱥᱯᱤᱴᱟᱞᱟᱭᱤᱡᱽ ᱵᱟᱞᱟ ᱢᱤᱫᱴᱟᱝ ᱵᱷᱤᱰᱤᱭᱳ, ᱵᱷᱤᱰᱤᱭᱳ ᱫᱚ ᱵᱟᱝ ᱠᱟᱱᱟ, ᱯᱷᱳᱴᱳᱡᱽ ᱤᱧ ᱧᱟᱢ ᱠᱮᱜᱼᱟ᱾ ᱛᱚ ᱚᱱᱟ ᱯᱷᱳᱴᱳ ᱧᱮᱞ ᱠᱟᱛᱮ ᱜᱮ ᱟᱯᱮ ᱚᱱᱟ ᱠᱟᱛᱷᱟᱧ ᱟᱯᱮ ᱴᱷᱮᱱ ᱤᱧ ᱞᱟᱹᱭ ᱥᱚᱫᱚᱨᱮᱜᱼᱟ ᱟᱨ ᱪᱮᱫ ᱱᱟᱜ᱾ ᱛᱚ ᱟᱨ ᱯᱷᱮᱱᱥ ᱦᱤᱥᱟᱹᱵ ᱛᱮᱢᱟ ᱞᱟᱹᱭ ᱞᱮᱠᱷᱟᱱ ᱟᱵᱚ ᱦᱚᱸ ᱡᱚᱛᱚ ᱠᱚᱜᱮ, ᱚᱠᱚᱭ ᱪᱚ ᱚᱠᱚᱭᱟᱜ ᱢᱚᱱᱮ ᱨᱮ ᱪᱚ ᱚᱠᱚᱭ ᱴᱤᱢ ᱠᱚ ᱪᱮ ᱚᱠᱚᱭ ᱯᱞᱮᱭᱟᱨ ᱠᱚᱵᱚ ᱠᱩᱥᱤᱭᱟᱠᱚᱣᱟ, ᱢᱮᱱᱠᱷᱟᱱ ᱩᱱᱟᱹᱜ ᱰᱟᱭ ᱦᱟᱨᱰ ᱯᱷᱮᱱ ᱫᱚ ᱟᱞᱚᱵᱚ ᱛᱟᱦᱮᱱ ᱢᱟ ᱤᱧᱟᱹᱜ ᱩᱭᱦᱟᱹᱨ ᱛᱮ᱾ ᱪᱮᱫᱟᱜ ᱥᱮ ᱩᱱᱠᱩ ᱠᱚ ᱠᱷᱮᱞ ᱠᱟᱱᱟ ᱠᱚ, ᱨᱟᱹᱥᱠᱟᱹᱭᱮᱫ ᱠᱚ, ᱨᱚᱢᱚᱡᱮᱫ ᱠᱚ, ᱢᱮᱱᱠᱷᱟᱱ ᱟᱵᱚᱣᱟᱜ ᱡᱟᱦᱟᱸ ᱧᱮᱞ ᱠᱟᱛᱮ ᱵᱚ ᱨᱟᱹᱥᱠᱟᱹᱭ ᱢᱟᱵᱚ, ᱨᱚᱢᱚᱡᱽ ᱢᱟᱵᱚ, ᱵᱟᱥ 5 ᱢᱤᱱᱤᱴ, 10 ᱢᱤᱱᱤᱴ, ᱟᱫᱷᱟ ᱜᱷᱚᱱᱴᱟ, 1 ᱜᱷᱚᱱᱴᱟ ᱨᱮᱭᱟᱜ ᱠᱷᱮᱞ ᱦᱩᱭᱩᱜᱼᱟ᱾ ᱛᱚ ᱚᱱᱟᱜᱮ ᱢᱤᱫ ᱜᱷᱟᱹᱲᱤᱡ ᱞᱟᱹᱜᱤᱫ ᱨᱟᱹᱥᱠᱟᱹ ᱟᱨ ᱢᱤᱫ ᱜᱷᱟᱹᱲᱤᱡ ᱞᱟᱹᱜᱤᱫ ᱨᱟᱹᱜᱤ ᱨᱟᱯᱟᱜᱤᱡ ᱫᱚ ᱦᱚᱲ ᱥᱟᱞᱟᱜ ᱫᱚ ᱵᱟᱭ ᱡᱩᱛᱟ᱾ ᱟᱨ ᱫᱟᱞ ᱛᱟᱯᱟᱢ ᱠᱷᱟᱹᱯᱟᱹᱨᱤᱭᱟᱹ ᱨᱮᱭᱟᱜ ᱠᱟᱛᱷᱟ ᱫᱚ ᱚᱱᱟ ᱦᱚᱸ ᱟᱵᱚ ᱛᱟᱞᱟ ᱨᱮᱜᱮ, ᱪᱮᱫᱟᱜ ᱥᱮ ᱴᱤᱢ ᱠᱟᱱᱟ ᱠᱚ, ᱩᱱᱠᱩᱣᱟᱜ ᱨᱟᱹᱥᱠᱟᱹ ᱨᱚᱢᱚᱡᱽ ᱛᱟᱦᱮᱱ ᱜᱮᱭᱟ, ᱢᱤᱫᱴᱟᱝ ᱞᱟᱜᱟᱣ ᱛᱟᱦᱮᱱ ᱜᱮᱭᱟ ᱴᱤᱢ ᱥᱟᱞᱟᱜ᱾ ᱢᱮᱱᱠᱷᱟᱱ ᱩᱱᱟᱹᱜ ᱮᱠᱴᱤᱵᱷ ᱥᱮ ᱳᱵᱷᱟᱨ ᱮᱠᱴᱤᱵᱷ ᱥᱮ ᱳᱵᱷᱟᱨ ᱟᱞᱚᱵᱚ ᱫᱮᱠᱷᱟᱣ ᱢᱟ, ᱪᱮᱫᱟᱜ ᱥᱮ ᱱᱚᱣᱟ ᱫᱚ ᱟᱵᱚ ᱟᱵᱚ ᱛᱟᱞᱟ ᱨᱮᱜᱮ ᱟᱵᱚ ᱟᱵᱚ ᱜᱮᱵᱚ ᱦᱟᱹᱱᱩᱜ ᱠᱟᱱᱟ᱾ ᱟᱨ ᱫᱟᱞ ᱛᱟᱯᱟᱢ ᱦᱩᱭᱩᱜ ᱠᱟᱱᱟ, ᱱᱚᱝᱠᱟ ᱚᱠᱚᱭ ᱪᱚ ᱜᱚᱡ ᱜᱚᱯᱚᱡ ᱦᱚᱸ ᱦᱩᱭ ᱫᱟᱲᱮᱭᱟᱜᱼᱟ᱾ ᱱᱚᱝᱠᱟ ᱢᱟ ᱛᱟᱦᱞᱮ ᱤᱧ ᱟᱢᱤᱧ ᱨᱟᱹᱜᱤᱭᱟᱢ ᱠᱟᱹᱱᱟᱹᱧ, ᱥᱮ ᱤᱧ ᱩᱱᱤ ᱴᱤᱢᱤᱧ ᱠᱩᱥᱤᱭᱟᱭ ᱠᱟᱱᱟ, ᱩᱱᱤ ᱴᱤᱢᱮ ᱫᱟᱲᱮᱭᱮᱱᱟ, ᱛᱟᱦᱞᱮ ᱟᱢ ᱤᱧᱮᱢ ᱨᱟᱹᱜᱤᱭᱟᱹᱧᱟ ᱠᱤ ᱱᱩᱭ ᱫᱚ ᱱᱚᱣᱟ ᱱᱩᱭᱮ ᱥᱟᱯᱳᱨᱴ ᱠᱟᱱᱟ ᱥᱮ ᱱᱚᱣᱟ ᱱᱚᱝᱠᱟ ᱱᱚᱝᱠᱟ ᱠᱟᱛᱷᱟᱭ ᱞᱟᱹᱭ ᱠᱮᱜᱼᱟ᱾ ᱛᱚ ᱚᱱᱟ ᱡᱤᱱᱤᱥᱴᱟ ᱟᱞᱚ ᱦᱩᱭᱩᱜ ᱢᱟ᱾ ᱟᱨ ᱤᱧ ᱪᱟᱦᱟᱣᱟᱹᱧ ᱠᱤ ᱡᱟᱦᱟᱸ ᱛᱤᱱᱟᱹᱜ ᱜᱮ ᱟᱵᱚ ᱢᱳᱦᱚᱱ ᱵᱟᱜᱟᱱ ᱨᱤᱱ ᱯᱷᱮᱱᱥ ᱢᱮᱱᱟᱜ ᱠᱚᱣᱟ, ᱠᱳᱞᱠᱟᱛᱟ ᱥᱟᱭᱤᱰ ᱨᱤᱱ ᱥᱮ ᱡᱟᱢᱥᱮᱫᱽᱯᱩᱨ ᱥᱟᱭᱤᱰ ᱨᱤᱱ ᱥᱮ ᱡᱷᱟᱲᱠᱷᱚᱸᱰ ᱠᱚᱨᱮᱱ, ᱥᱮ ᱵᱟᱝᱜᱟᱞ ᱠᱚᱨᱮᱱ ᱡᱟᱦᱟᱸ ᱛᱤᱱᱟᱹᱜ ᱜᱮ ᱯᱷᱮᱱᱥ ᱢᱮᱱᱟᱜ ᱯᱮᱭᱟ᱾ ᱛᱚ ᱚᱱᱟᱜᱮ ᱤᱧᱤᱧ ᱞᱟᱹᱭᱟ, ᱵᱟᱹᱲᱤᱡ ᱵᱟᱹᱲᱤᱡ ᱟᱞᱚᱯᱮ ᱠᱚᱢᱮᱱᱴ ᱢᱟ, ᱪᱮᱫᱟᱜ ᱥᱮ ᱟᱵᱚ ᱦᱚᱸ ᱚᱱᱠᱟ ᱦᱚᱲ ᱵᱟᱵᱚ ᱞᱟᱹᱭ ᱟᱹᱲᱤᱥ ᱟᱠᱟᱫ ᱠᱚᱣᱟ ᱥᱮ ᱵᱟᱵᱚ ᱤᱭᱟᱹ ᱟᱹᱲᱤᱥ ᱟᱠᱟᱫ ᱠᱚᱣᱟ, ᱵᱟᱥ ᱢᱮᱪ ᱵᱚ ᱤᱱᱡᱚᱭᱮᱫ ᱛᱟᱦᱮᱸᱫ᱾ ᱟᱨ ᱜᱚᱞ ᱜᱚᱯᱚᱞ ᱦᱩᱭᱩᱜ ᱜᱮᱭᱟ ᱠᱷᱮᱞ ᱨᱮ, ᱟᱨ ᱦᱟᱨ ᱡᱤᱛ ᱛᱟᱦᱮᱱ ᱜᱮᱭᱟ᱾ ᱛᱚᱵᱮᱱᱟ ᱢᱤᱫᱴᱟᱝ ᱴᱤᱢᱮ ᱦᱟᱨᱟᱣ ᱞᱮᱱᱠᱷᱟᱱ ᱢᱤᱫᱴᱟᱝ ᱴᱤᱢᱮ ᱫᱟᱲᱮᱜᱼᱟ᱾ ᱟᱨ ᱠᱷᱮᱞ ᱨᱮᱭᱟᱜ ᱱᱤᱭᱚᱢ ᱠᱟᱱᱟ᱾ ᱟᱨ ᱚᱱᱟ ᱡᱟᱦᱟᱸ ᱟᱵᱚ ᱛᱟᱞᱟᱨᱮ ᱠᱷᱟᱹᱯᱟᱹᱨᱤᱭᱟᱹᱣ ᱠᱟᱛᱮᱫ ᱡᱟᱦᱟᱸ ᱠᱷᱮᱞ ᱨᱮᱭᱟᱜ ᱡᱟᱦᱟᱸ ᱨᱟᱹᱥᱠᱟᱹ ᱢᱮᱱᱟᱜᱼᱟ, ᱚᱱᱟ ᱵᱟᱵᱚ ᱞᱮᱵᱮᱫ ᱞᱚᱴᱚᱢ ᱢᱟ᱾ ᱟᱨ ᱠᱷᱮᱞ ᱫᱚ ᱠᱷᱮᱞ ᱞᱮᱠᱟ ᱜᱮᱵᱚ ᱦᱟᱛᱟᱣᱟ᱾ ᱮᱡ ᱮ ᱯᱞᱮᱭᱟᱨ ᱟᱵᱚ ᱦᱚᱸ ᱰᱤᱥᱴᱨᱤᱠ ᱵᱚ ᱠᱷᱮᱞ ᱟᱠᱟᱫ ᱟᱵᱚ, ᱟᱹᱰᱤᱜᱟᱱ ᱥᱯᱳᱨᱴᱥ ᱨᱮ ᱟᱵᱚ ᱦᱚᱸ ᱠᱷᱮᱞ ᱨᱮᱭᱟᱜ ᱫᱟᱣ ᱵᱚ ᱧᱟᱢ ᱞᱮᱜᱼᱟ᱾ ᱢᱮᱱᱠᱷᱟᱱ ᱟᱵᱚ ᱩᱱᱟᱹᱜ ᱮᱡ ᱮ ᱯᱞᱮᱭᱟᱨ ᱟᱵᱚ ᱩᱱᱟᱹᱜ ᱡᱚᱠᱷᱚᱱ ᱜᱟᱹᱦᱤᱨ ᱫᱷᱟᱹᱵᱤᱡ ᱵᱟᱵᱚ ᱵᱚᱞᱚᱱᱟ, ᱢᱚᱱᱮ ᱟᱹᱲᱤᱥ ᱨᱟᱹᱜᱤ ᱟᱹᱲᱤᱥ ᱠᱚ ᱵᱟᱭ ᱛᱟᱦᱮᱱᱟ, ᱛᱚ ᱮᱡ ᱮ ᱯᱷᱮᱱᱥ ᱟᱵᱚ ᱛᱟᱞᱟᱨᱮ ᱪᱮᱫᱟᱜ ᱵᱚ ᱛᱟᱯᱟᱢ ᱠᱷᱟᱹᱯᱟᱹᱨᱤᱜᱼᱟ? ᱛᱚ ᱚᱱᱟᱜᱤᱧ ᱞᱟᱹᱭᱟ, ᱛᱟᱯᱟᱢ ᱠᱷᱟᱹᱯᱟᱹᱨᱤᱭᱟᱹᱣ ᱵᱟᱫ ᱠᱟᱛᱮᱫ ᱡᱟᱦᱟᱸ ᱨᱟᱹᱥᱠᱟᱹ ᱢᱟᱵᱚ ᱨᱚᱢᱚᱡᱽ ᱢᱟᱵᱚᱱ, ᱢᱤᱫᱴᱤᱡ ᱞᱟᱸᱜᱟᱣ ᱢᱟ ᱛᱟᱦᱮᱱ ᱜᱮᱭᱟ, ᱵᱟᱲᱟᱭ ᱜᱮᱭᱟᱵᱚ ᱡᱚᱛᱚ ᱦᱚᱲ, ᱡᱚᱛᱚ ᱚᱱᱮ ᱜᱮ ᱞᱟᱦᱟᱨᱤᱧ ᱞᱟᱹᱭ ᱠᱮᱫ ᱞᱮᱠᱟᱜᱮ ᱠᱤ ᱡᱟᱦᱟᱸ ᱚᱠᱚᱭ ᱪᱚ ᱚᱠᱚᱭ ᱯᱞᱮᱭᱟᱨᱮ ᱠᱩᱥᱤᱭᱟᱭ ᱠᱟᱱᱟ, ᱚᱠᱚᱭ ᱪᱚ ᱴᱤᱢ ᱢᱤᱫᱴᱤᱡ ᱟᱹᱰᱤᱜᱟᱱ ᱞᱟᱜᱟᱣ ᱛᱟᱦᱮᱱᱟ᱾ ᱛᱚ ᱚᱱᱟ ᱞᱟᱜᱟᱣ ᱢᱚᱫᱽᱫᱷᱮ ᱨᱮᱜᱮ ᱚᱱᱟ ᱡᱤᱱᱤᱥᱴᱟ ᱟᱞᱚ ᱦᱩᱭᱩᱜ ᱢᱟ, ᱪᱮᱫᱟᱜ ᱥᱮ ᱟᱞᱮ ᱱᱚᱛᱮᱱ ᱠᱚ ᱯᱷᱮᱱᱥ ᱚᱱᱛᱮ ᱠᱚ ᱧᱮᱧᱮᱞ ᱠᱚ ᱪᱟᱞᱟᱜ ᱜᱮᱭᱟ, ᱟᱯᱮ ᱦᱚᱸ ᱱᱚᱛᱮ ᱯᱮ ᱦᱤᱡᱩᱜ ᱜᱮᱭᱟ᱾ ᱛᱚ ᱚᱱᱟ ᱡᱩᱫᱤ ᱚᱱᱠᱟ ᱡᱩᱫᱤ ᱫᱩᱥᱢᱟᱱ ᱛᱟᱦᱮᱱ ᱠᱷᱟᱱ ᱫᱚ ᱛᱚᱵᱮ ᱟᱵᱚ ᱫᱚ ᱛᱟᱦᱚᱞᱮ ᱟᱵᱚ ᱛᱟᱞᱟᱨᱮ ᱪᱮᱫ ᱞᱮᱠᱟ ᱵᱚ ᱛᱟᱦᱮᱱᱟ? ᱚᱱᱟᱜᱮ ᱡᱟᱦᱟᱸ ᱛᱤᱱᱟᱹᱜ ᱜᱮ ᱟᱵᱚᱨᱮᱱ ᱥᱟᱯᱳᱨᱴᱟᱨᱥ ᱠᱚ ᱢᱮᱱᱟᱜ ᱠᱚᱣᱟ ᱛᱟᱵᱚᱱ, ᱟᱞᱮ ᱱᱚᱛᱮ ᱨᱮᱱ ᱥᱟᱯᱳᱨᱴᱟᱨᱥ ᱠᱚ ᱢᱮᱱᱟᱜ ᱠᱚᱣᱟ, ᱡᱚᱛᱚ ᱠᱚᱵᱚᱱ ᱧᱮᱞ ᱥᱟᱸᱜᱮ ᱠᱮᱜᱼᱟ᱾ ᱟᱨ ᱡᱟᱦᱟᱸ ᱞᱮᱠᱟ ᱢᱮᱪ ᱵᱟᱵᱚᱫ ᱛᱮᱵᱚ ᱠᱟᱛᱷᱟᱭ ᱠᱷᱟᱡ ᱫᱚ ᱡᱟᱦᱟᱸ ᱞᱮᱠᱟ ᱦᱟᱸᱜ JFC ᱟᱨ ᱢᱳᱦᱚᱱ ᱵᱟᱜᱟᱱ ᱛᱟᱞᱟᱨᱮ ᱡᱟᱦᱟᱸ ᱞᱮᱠᱟ ᱢᱮᱪ ᱦᱩᱭᱱᱟ, ᱟᱹᱰᱤ ᱨᱟᱯᱟᱪᱟ ᱥᱮᱢᱤ ᱯᱷᱟᱭᱱᱮᱞ ᱫᱚ ᱦᱟᱸᱜ ᱵᱟᱨᱭᱟ ᱵᱟᱨᱭᱟ ᱠᱤᱱ ᱠᱷᱮᱞᱟ, ᱡᱟᱦᱟᱸ ᱥᱮᱢᱤ ᱯᱷᱟᱭᱱᱮᱞ 1 ᱟᱨ 2, ᱥᱮᱢᱤ ᱯᱷᱟᱭᱱᱮᱞ 1 ᱨᱮᱫᱚ ᱡᱟᱦᱟᱸ ᱞᱮᱠᱟ ᱵᱮᱝᱜᱟᱞᱳᱨ ᱟᱨ FC Goa ᱢᱮᱱᱟᱜ ᱠᱤᱱᱟ᱾ ᱛᱚ ᱩᱱᱠᱤᱱ ᱢᱚᱫᱽᱫᱷᱮ ᱨᱮ ᱯᱟᱦᱞᱟ ᱢᱮᱪ, ᱢᱟᱱᱮ ᱵᱟᱨᱭᱟ ᱠᱟᱛᱮ ᱠᱤᱱ ᱠᱷᱮᱞᱟ, ᱯᱟᱦᱞᱟ ᱦᱳᱢ ᱴᱟᱣᱩᱱ ᱨᱮ ᱢᱤᱫᱴᱟᱝ ᱢᱤᱫᱴᱟᱝ ᱠᱟᱛᱮ᱾ ᱛᱚ ᱯᱟᱦᱞᱟ ᱢᱮᱪ ᱫᱚ ᱦᱟᱸᱜ ᱯᱟᱦᱞᱟ ᱥᱮᱢᱤ ᱯᱷᱟᱭᱱᱮᱞ ᱵᱮᱝᱜᱟᱞᱩᱨᱩ ᱟᱨ ᱜᱳᱣᱟ ᱛᱟᱞᱟᱨᱮ ᱵᱮᱝᱜᱟᱞᱩᱨᱩ ᱨᱮ ᱦᱩᱭᱱᱟ, ᱡᱟᱦᱟᱸ ᱫᱚ 2-0 ᱛᱮ ᱵᱮᱝᱜᱟᱞᱩᱨᱩ ᱦᱟᱸᱜ ᱮ ᱫᱟᱲᱮ ᱠᱟᱱᱟ ᱯᱟᱦᱞᱟ ᱢᱮᱪ᱾ ᱤᱱᱟᱹ ᱯᱚᱨᱮ ᱥᱮᱠᱮᱱᱰ ᱢᱮᱪ ᱦᱟᱸᱜ ᱥᱮᱢᱤ ᱯᱷᱟᱭᱱᱮᱞ, ᱯᱷᱟᱨᱥᱴ ᱥᱮᱢᱤ ᱯᱷᱟᱭᱱᱮᱞ ᱨᱮᱭᱟᱜ ᱥᱮᱠᱮᱱᱰ ᱢᱮᱪ ᱫᱚ ᱜᱳᱣᱟ ᱦᱟᱸᱜ ᱦᱳᱢ ᱜᱨᱟᱣᱩᱱᱰ ᱨᱮ ᱦᱩᱭᱩᱜᱼᱟ᱾ ᱚᱱᱟ ᱫᱚ ᱦᱟᱸᱜ 6 ᱛᱟᱹᱨᱤᱠᱷ ᱦᱤᱞᱳᱜ, ᱢᱮᱱᱫᱚ ᱜᱟᱯᱟ, ᱡᱚᱣᱟᱦᱚᱨᱞᱟᱞ ᱱᱮᱦᱨᱩ ᱥᱴᱮᱰᱤᱭᱟᱢ ᱜᱳᱣᱟ ᱨᱮ᱾ ᱛᱚ ᱚᱱᱟ ᱨᱮ ᱟᱹᱠᱤᱱ ᱦᱟᱸᱜ ᱚᱠᱚᱭ ᱠᱤᱱ ᱫᱟᱲᱮᱜ ᱠᱟᱱᱟ, ᱚᱱᱟ ᱨᱮᱭᱟᱜ ᱜᱳᱞ ᱯᱚᱭᱮᱱᱴ ᱦᱤᱥᱟᱹᱵ ᱛᱮ ᱟᱹᱠᱤᱱᱟᱜ ᱯᱷᱟᱭᱱᱮᱞ ᱠᱤᱱ ᱨᱟᱠᱟᱵᱼᱟ᱾ ᱤᱱᱟᱹ ᱯᱚᱨᱮ ᱥᱮᱠᱮᱱᱰ ᱥᱮᱢᱤ ᱯᱷᱟᱭᱱᱮᱞ ᱡᱟᱦᱟᱸ ᱢᱮᱱᱟᱜᱼᱟ JFC ᱟᱨ ᱢᱳᱦᱚᱱ ᱵᱟᱜᱟᱱ ᱛᱟᱞᱟᱨᱮ, ᱚᱱᱟ ᱫᱚ ᱦᱩᱭᱮᱱ ᱛᱟᱵᱚᱱᱟ ᱦᱟᱸᱜ ᱛᱟᱦᱚᱞᱮ ᱡᱟᱦᱟᱸ ᱦᱩᱭᱱᱟ, ᱚᱱᱟ ᱨᱮᱫᱚ ᱵᱚᱱ ᱧᱮᱞ ᱠᱮᱫ ᱜᱮᱭᱟ ᱠᱤ ᱞᱟᱜᱽᱵᱷᱟᱜᱽ ᱠᱷᱮᱞ ᱨᱮᱫᱚ ᱞᱟᱹᱭ ᱞᱮᱠᱷᱟᱱ ᱢᱳᱦᱚᱱ ᱵᱟᱜᱟᱱ ᱜᱮ ᱫᱟᱲᱮ ᱠᱟᱱᱟ, ᱪᱮᱫᱟᱜ ᱥᱮ ᱠᱷᱮᱞ ᱡᱟᱦᱟᱸ ᱞᱮᱠᱟ ᱟᱡ ᱮ ᱫᱮᱠᱷᱟᱣ ᱠᱮᱜᱼᱟ, ᱚᱱᱟ ᱫᱚ ᱟᱵᱚ ᱥᱟᱸᱜᱮ ᱵᱚᱱ ᱧᱮᱞ ᱥᱟᱸᱜᱮ ᱟᱠᱟᱫ, ᱡᱟᱦᱟᱸᱭ ᱠᱚ ᱞᱟᱭᱤᱵᱷ ᱵᱚᱱ ᱧᱮᱞ ᱟᱠᱟᱫ, ᱥᱟᱶᱛᱮ ᱴᱤᱵᱷᱤ ᱠᱚᱨᱮ ᱵᱚᱱ ᱧᱮᱞ ᱟᱠᱟᱫ, ᱢᱳᱵᱟᱭᱤᱞ ᱠᱚᱨᱮ ᱵᱚᱱ ᱧᱮᱞ ᱟᱠᱟᱫ, ᱥᱮ ᱦᱟᱭᱞᱟᱭᱤᱴᱥ ᱠᱚᱵᱚᱱ ᱧᱮᱞ ᱟᱠᱟᱫ, ᱡᱚᱛᱚ ᱵᱚᱱ ᱧᱮᱞ ᱟᱠᱟᱫ ᱜᱮᱭᱟ ᱠᱤ ᱚᱠᱟ ᱞᱮᱠᱟ ᱟᱠᱚ ᱯᱟᱥᱮᱥ ᱠᱚ ᱠᱷᱮᱞ ᱠᱟᱱ ᱛᱟᱦᱮᱸᱫ ᱥᱮ ᱚᱠᱟ ᱞᱮᱠᱟ ᱠᱚ ᱠᱷᱮᱞ ᱦᱚᱪᱚᱜ ᱠᱟᱱ ᱛᱟᱦᱮᱸᱫᱼᱟ, ᱡᱟᱢᱥᱮᱫᱽᱯᱩᱨ ᱠᱚ ᱠᱷᱮᱞ ᱦᱚᱪᱚᱜ ᱠᱟᱱ ᱛᱟᱦᱮᱸᱫ᱾ ᱮᱠᱪᱩᱭᱮᱞᱤ ᱠᱷᱮᱞ ᱫᱚᱠᱚ ᱫᱮᱠᱷᱟᱣᱮᱫ ᱛᱟᱦᱮᱸᱫ ᱢᱳᱦᱚᱱ ᱵᱟᱜᱟᱱ ᱜᱮ, ᱱᱚᱣᱟ ᱫᱚ ᱥᱟᱹᱨᱤ ᱠᱟᱛᱷᱟ ᱠᱟᱱᱟ᱾ ᱟᱨ ᱡᱟᱦᱟᱸᱭ ᱵᱚᱱ ᱧᱮᱞ ᱥᱟᱸᱜᱮ ᱟᱠᱟᱫ ᱩᱱᱠᱩ ᱠᱚᱯᱮ ᱧᱮᱞ ᱟᱠᱟᱫ ᱜᱮᱭᱟ ᱛᱟᱵᱚᱱ᱾ ᱟᱨ ᱢᱮᱱᱠᱷᱟᱱ ᱡᱟᱦᱟᱸ ᱜᱮᱢ ᱯᱞᱟᱱ ᱛᱟᱦᱮᱸᱫ, ᱴᱮᱠᱴᱤᱥ ᱛᱟᱦᱮᱸᱫ ᱡᱟᱢᱥᱮᱫᱽᱯᱩᱨᱟᱜ ᱜᱮ, ᱰᱤᱯᱷᱮᱱᱰᱤᱝ ᱠᱟᱛᱮ ᱡᱟᱦᱟᱸ ᱠᱟᱣᱩᱱᱴᱟᱨ ᱮᱴᱮᱠ ᱦᱩᱭᱩᱜᱼᱟ ᱟᱪᱠᱟ ᱜᱮ ᱟᱨ ᱰᱟᱭᱨᱮᱠᱴ ᱜᱳᱞ ᱦᱩᱭᱩᱜᱼᱟ, ᱛᱚ ᱚᱱᱟ ᱢᱚᱫᱽᱫᱷᱮ ᱨᱮᱜᱮ ᱢᱳᱦᱚᱱ ᱵᱟᱜᱟᱱ ᱨᱮᱭᱟᱜ ᱡᱟᱦᱟᱸ ᱰᱤᱯᱷᱮᱱᱥᱤᱵᱷ ᱛᱟᱦᱮᱸᱜᱼᱟ, ᱚᱱᱟ ᱠᱟᱹᱴᱤᱡ ᱛᱟᱞᱟᱝ ᱦᱟᱱᱛᱮ ᱱᱟᱛᱮ ᱠᱷᱟᱹᱛᱤᱨ ᱛᱮ ᱜᱳᱞ ᱜᱚᱯᱚᱞ ᱦᱩᱭᱱᱟ᱾ ᱛᱚ ᱚᱱᱟ ᱛᱟᱦᱮᱱ ᱜᱮᱭᱟ ᱠᱷᱮᱞ ᱨᱮᱭᱟᱜ ᱢᱤᱫᱴᱟᱝ, ᱯᱨᱚᱛᱮᱠ ᱴᱤᱢ ᱜᱮ ᱢᱤᱫᱴᱟᱝ ᱢᱤᱫᱴᱟᱝ ᱜᱮᱢ ᱯᱞᱟᱱ ᱠᱟᱛᱮ ᱠᱚ ᱦᱤᱡᱩᱜ ᱟᱠᱚ, ᱪᱮᱫ ᱞᱮᱠᱟᱨᱮ ᱟᱞᱮ ᱵᱚ ᱫᱟᱲᱮᱭᱟᱜᱼᱟ ᱟᱨ ᱟᱠᱚᱣᱟᱜ ᱠᱚᱢᱡᱩᱨᱤ ᱪᱮᱫ ᱠᱟᱱᱟ, ᱟᱵᱚᱣᱟᱜ ᱠᱚᱢᱡᱩᱨᱤ ᱪᱮᱫ ᱠᱟᱱᱟ, ᱟᱵᱚᱣᱟᱜ ᱥᱴᱨᱮᱝᱛᱷ ᱪᱮᱫ ᱠᱟᱱᱟ, ᱦᱟᱱᱠᱩᱣᱟᱜ ᱥᱴᱨᱮᱝᱛᱷ ᱪᱮᱫ ᱠᱟᱱᱟ, ᱢᱟᱱᱮ ᱫᱟᱲᱮ ᱪᱮᱫ ᱠᱟᱱᱟ ᱟᱨ ᱚᱠᱟᱨᱮ ᱟᱠᱚ ᱠᱚ ᱠᱚᱢᱡᱳᱨ ᱜᱮᱭᱟ, ᱚᱱᱟ ᱛᱩᱞᱟᱹ ᱡᱚᱠᱷᱟ ᱠᱟᱛᱮ ᱜᱮ ᱟᱵᱚ ᱜᱨᱟᱣᱩᱱᱰ ᱨᱮᱵᱚ ᱟᱬᱜᱚᱱᱟ᱾ ᱛᱚ ᱚᱱᱟ ᱜᱮᱵᱚᱱ ᱧᱮᱞ ᱥᱟᱸᱜᱮ ᱠᱮᱜᱼᱟ, ᱡᱟᱦᱟᱸ ᱞᱮᱠᱟ ᱯᱟᱥᱮᱥ ᱵᱚᱱ ᱧᱮᱞ ᱞᱮᱠᱷᱟᱱ ᱫᱚ ᱢᱳᱦᱚᱱ ᱵᱟᱜᱟᱱᱟᱜ ᱯᱟᱥᱮᱥ ᱩᱱ ᱦᱤᱞᱳᱜ 500, 550, 600 ᱟᱥᱯᱟᱥ ᱛᱟᱦᱮᱸᱜᱼᱟ ᱞᱟᱜᱽᱵᱷᱟᱜᱽ᱾ ᱟᱵᱚ ᱛᱩᱞᱟᱹ ᱡᱚᱠᱷᱟ ᱵᱟᱵᱚ ᱫᱟᱲᱮᱭᱟᱜᱼᱟ, ᱢᱮᱱᱠᱷᱟᱱ ᱟᱭᱰᱤᱭᱟ ᱛᱮ, ᱤᱧᱟᱹᱜ ᱟᱭᱰᱤᱭᱟ ᱛᱮ ᱩᱱᱟᱹᱜ ᱤᱧ ᱩᱭᱦᱟᱹᱨᱮᱜᱼᱟ ᱠᱤ ᱞᱟᱜᱽᱵᱷᱟᱜᱽ 500, 600 ᱜᱟᱱ ᱫᱚ ᱯᱟᱥᱮᱥ ᱟᱠᱚ ᱛᱟᱞᱟᱨᱮ ᱛᱟᱦᱮᱸᱜᱼᱟ, ᱯᱞᱮᱭᱟᱨ ᱯᱞᱮᱭᱟᱨ ᱛᱟᱞᱟᱨᱮ᱾ ᱟᱨ ᱡᱮᱮᱯᱷᱥᱤ ᱥᱮᱫ ᱵᱚ ᱪᱟᱞᱟᱜ ᱠᱷᱟᱱ ᱫᱚ 200, 250 ᱞᱟᱜᱽᱵᱷᱟᱜᱽ ᱩᱱᱟᱹᱜ ᱜᱮ ᱦᱩᱭᱩᱜᱼᱟ᱾ ᱛᱚ ᱡᱟᱦᱟᱸ ᱞᱮᱠᱟ ᱵᱚᱱ ᱧᱮᱞ ᱠᱮᱜᱼᱟ, ᱟᱨ ᱠᱷᱮᱞ ᱛᱮᱫᱚ ᱚᱱᱮᱧ ᱞᱟᱹᱭ ᱠᱮᱫ, ᱦᱟᱨ ᱡᱤᱛ ᱛᱟᱦᱮᱱ ᱜᱮᱭᱟ ᱛᱟᱵᱚᱱ᱾ ᱟᱨ ᱨᱟᱹᱜᱤ ᱟᱹᱲᱤᱥ ᱵᱟᱝ ᱠᱟᱛᱮᱫ ᱱᱚᱣᱟ ᱠᱷᱮᱞ ᱵᱚ ᱤᱱᱡᱚᱭ ᱢᱟ᱾ ᱟᱨ ᱡᱟᱦᱟᱸ ᱞᱮᱠᱟ ᱵᱚ ᱵᱟᱲᱟᱭ ᱜᱮᱭᱟ, ᱠᱳᱞᱠᱟᱛᱟ ᱥᱮ ᱢᱳᱦᱚᱱ ᱵᱟᱜᱟᱱ ᱮᱯᱷᱥᱤ ᱫᱚ ᱢᱤᱫ ᱫᱷᱟᱣ ᱪᱮᱢᱯᱤᱭᱟᱱ ᱠᱟᱱ ᱛᱟᱦᱮᱸᱫ ᱮ᱾ ᱟᱭᱮᱥᱮᱞ ᱨᱮᱭᱟᱜ ᱴᱨᱚᱯᱷᱤ ᱟᱡ ᱴᱷᱮᱱ ᱢᱮᱱᱟᱜᱼᱟ, ᱟᱭᱮᱥᱮᱞ ᱨᱮᱭᱟᱜ ᱢᱤᱫᱴᱤᱡ ᱪᱮᱢᱯᱤᱭᱟᱱ ᱞᱮᱱᱟᱭ, ᱡᱟᱦᱟᱸ ᱞᱮᱠᱟ ᱵᱚ ᱵᱟᱲᱟᱭ ᱜᱮᱭᱟ ᱛᱟᱵᱚᱱ᱾ ᱤᱱᱟᱹ ᱯᱚᱨᱮ ᱡᱟᱢᱥᱮᱫᱽᱯᱩᱨ ᱦᱚᱸ ᱚᱱᱟ ᱨᱮᱥ ᱨᱮ ᱢᱮᱱᱟᱜ ᱠᱚᱣᱟ ᱠᱤ ᱢᱤᱫᱴᱟᱝ ᱴᱨᱚᱯᱷᱤ ᱥᱮ ᱟᱠᱚᱣᱟᱜ ᱧᱩᱛᱩᱢ ᱢᱤᱫᱴᱟᱝ ᱱᱟᱜᱟᱢ ᱨᱮ ᱞᱮᱠᱷᱟᱜ ᱢᱟ ᱢᱮᱱᱛᱮ, ᱟᱜᱟᱢ ᱨᱮ ᱱᱟᱜᱟᱢ ᱨᱮ ᱞᱮᱠᱷᱟᱜ ᱢᱟ ᱢᱮᱱᱛᱮ᱾ ᱥᱳ ᱴᱷᱤᱠ ᱜᱮᱭᱟ ᱛᱟᱵᱚᱱ ᱱᱚᱝᱠᱟ᱾ ᱟᱨ ᱡᱮᱮᱯᱷᱥᱤ ᱟᱨ ᱢᱳᱦᱚᱱ ᱵᱟᱜᱟᱱ ᱛᱟᱞᱟᱨᱮ ᱡᱟᱦᱟᱸ ᱦᱟᱸᱜ ᱥᱮᱠᱮᱱᱰ ᱢᱮᱪ ᱢᱮᱱᱟᱜᱼᱟ, ᱢᱳᱦᱚᱱ ᱵᱟᱜᱟᱱᱟᱜ ᱦᱳᱢ ᱜᱨᱟᱣᱩᱱᱰ ᱥᱚᱞᱴ ᱞᱮᱠ ᱥᱴᱮᱰᱤᱭᱟᱢ ᱨᱮ, ᱛᱚ ᱚᱱᱟ ᱫᱚ ᱦᱟᱸᱜ 7 ᱮᱯᱨᱤᱞ ᱦᱤᱞᱳᱜ ᱢᱮᱱᱟᱜᱼᱟ ᱛᱟᱵᱚᱱ᱾ ᱟᱨ ᱡᱚᱛᱚ ᱠᱚᱵᱚᱱ ᱧᱮᱞ ᱥᱟᱸᱜᱮᱭᱟ, ᱡᱟᱦᱟᱸ ᱛᱤᱱᱟᱹᱜ ᱵᱚᱱ ᱧᱮᱞᱚᱜ, ᱥᱩᱨ ᱥᱩᱯᱩᱨ ᱨᱮ ᱢᱮᱱᱟᱜ ᱵᱚᱱ ᱠᱷᱟᱱ ᱪᱟᱞᱟᱣ ᱠᱟᱛᱮ ᱵᱚᱱ ᱧᱮᱞ ᱫᱟᱲᱮᱭᱟᱜ ᱛᱟᱵᱚᱱᱟ ᱥᱚᱞᱴ ᱞᱮᱠ ᱥᱴᱮᱰᱤᱭᱟᱢ ᱨᱮ᱾ ᱟᱨ ᱛᱟᱵᱚᱱ ᱢᱳᱵᱟᱭᱤᱞ ᱠᱚ, ᱴᱤᱵᱷᱤ ᱠᱚ ᱢᱮᱱᱟᱜ ᱜᱮᱭᱟ, ᱛᱟᱵᱚᱱ ᱡᱚᱛᱚ ᱵᱚᱱ ᱧᱮᱞ ᱥᱟᱸᱜᱮᱭᱟ᱾ ᱢᱟ ᱛᱚᱵᱮ ᱡᱟᱹᱥᱛᱤ ᱵᱟᱝ ᱨᱚᱲ ᱠᱟᱛᱮ, ᱨᱚᱯᱚᱲ ᱠᱟᱛᱮ ᱛᱟᱵᱚᱱ ᱱᱚᱝᱠᱟ ᱜᱮ ᱛᱟᱦᱮᱱ ᱢᱟ᱾ ᱟᱨ ᱡᱩᱫᱤ ᱢᱤᱫ ᱵᱟᱨ ᱠᱟᱛᱷᱟ ᱦᱟᱱᱛᱮ ᱱᱟᱛᱮᱧ ᱞᱟᱹᱭ ᱵᱟᱹᱲᱤᱡ ᱟᱠᱟᱫ ᱠᱷᱟᱱ ᱢᱟ ᱤᱠᱟᱹᱧ ᱠᱷᱚᱡᱚᱜ ᱠᱟᱱᱟ ᱥᱟᱱᱟᱢ ᱠᱚᱴᱷᱮᱱ᱾ ᱟᱨ ᱥᱟᱱᱟᱢ ᱠᱚ ᱚᱱᱠᱟᱜᱮ ᱱᱟᱯᱟᱭ ᱱᱟᱯᱟᱭ ᱵᱷᱤᱰᱤᱭᱳ ᱟᱹᱜᱩ ᱠᱟᱛᱮ ᱦᱤᱡᱩᱜᱼᱟ᱾ ᱡᱚᱯᱲᱟᱣ ᱨᱮ ᱛᱟᱦᱮᱱ ᱛᱟᱵᱚᱱ ᱯᱮ᱾ ᱢᱟ ᱛᱚᱵᱮ ᱥᱟᱱᱟᱢ ᱠᱚ ᱢᱩᱪᱟᱹᱫ ᱨᱮ ᱡᱚᱦᱟᱨ᱾ ᱡᱟᱭ ᱦᱤᱱᱫ, ᱡᱟᱭ ᱵᱷᱟᱨᱚᱛ, ᱡᱟᱭ ᱡᱷᱟᱲᱠᱷᱚᱸᱰ, ᱦᱤᱨᱞᱟᱹ ᱢᱟᱨᱟᱝ ᱵᱩᱨᱩ, ᱥᱟᱱᱟᱢ ᱠᱚ ᱢᱩᱪᱟᱹᱫ ᱨᱮ ᱡᱚᱦᱟᱨ᱾